ᱢᱚᱱᱳᱡᱽ, ᱢᱤᱫ ᱠᱟᱛᱷᱟᱧ ᱠᱩᱞᱤ ᱢᱮ ᱛᱟᱞᱟᱝᱟ᱾ ᱦᱮᱸ, ᱢᱟ ᱞᱟᱹᱭ ᱢᱮ᱾ ᱟᱵᱚ ᱱᱚᱣᱟ ᱯᱟᱹᱠᱩᱲ ᱡᱷᱟᱲᱠᱷᱚᱸᱰ ᱨᱮ ᱥᱮ ᱱᱚᱣᱟ ᱯᱩᱨᱟᱹ ᱡᱷᱟᱲᱠᱷᱚᱸᱰ ᱨᱮᱜᱮ ᱚᱠᱟ ᱱᱚᱣᱟ ᱢᱤᱫ ᱵᱟᱨ ᱦᱚᱲ ᱚᱠᱟ ᱠᱚ ᱵᱤᱨᱳᱫᱟ ᱚᱱᱟ ᱱᱚᱣᱟ ᱤᱥᱟᱹᱭ ᱫᱷᱚᱨᱚᱢ ᱠᱚ, ᱱᱚᱣᱟ ᱟᱭᱢᱟ ᱨᱚᱠᱚᱢ ᱠᱚ ᱢᱮᱱᱫᱟ, ᱦᱟᱱᱟ ᱱᱚᱣᱟ ᱤᱝᱨᱮᱡᱟᱜ ᱫᱷᱚᱨᱚᱢ ᱠᱟᱱᱟ ᱥᱮ ᱱᱚᱣᱟ ᱫᱚ ᱩᱱᱠᱩᱣᱟᱜ ᱤᱭᱟᱹ ᱠᱟᱱᱟ, ᱤᱥᱟᱹᱭ ᱠᱟᱱᱟ, ᱟᱨ ᱟᱵᱚ ᱱᱚᱣᱟ ᱥᱟᱱᱛᱟᱞᱤ ᱟᱹᱫᱤᱵᱟᱹᱥᱤ ᱠᱚ ᱚᱱᱟ ᱨᱮᱠᱚ ᱪᱟᱞᱟᱜ ᱠᱟᱱᱟ᱾ ᱱᱚᱣᱟ ᱵᱟᱨᱮᱛᱮ ᱪᱮᱫ ᱞᱮᱠᱟᱱ ᱦᱚᱲ ᱵᱚᱞᱮ ᱠᱚ ᱵᱤᱨᱳᱫ ᱫᱟ ᱱᱚᱣᱟ? ᱞᱟᱹᱭ ᱛᱟᱞᱟᱝ ᱢᱮᱥᱮ ᱱᱚᱣᱟ ᱵᱟᱨᱮᱛᱮ ᱠᱩᱪ ᱡᱟᱦᱟᱱᱟᱜ ᱟᱢᱟᱜ ᱡᱟᱱᱠᱟᱨᱤ᱾ ᱤᱧᱤᱧ ᱞᱟᱹᱭ ᱮᱫᱟ, ᱢᱚᱛᱞᱚᱵ ᱠᱤ ᱡᱷᱟᱲᱠᱷᱚᱸᱰ ᱨᱮ ᱱᱚᱝᱠᱟ ᱞᱮᱠᱟᱛᱮ ᱵᱤᱨᱳᱫ ᱪᱟᱞᱟᱜ ᱠᱟᱱᱟ ᱡᱮ ᱟᱫᱚᱢ ᱠᱚ ᱦᱚᱲ ᱠᱚ ᱢᱮᱱᱫᱟ ᱵᱚᱞᱮ ᱤᱥᱟᱹᱭ ᱦᱚᱲ ᱫᱚ ᱢᱚᱛᱞᱚᱵ ᱠᱤ ᱫᱷᱚᱨᱚᱢ ᱠᱚ ᱵᱚᱫᱚᱞ ᱠᱮᱫᱟ ᱥᱮ ᱞᱟᱞᱚᱪ ᱠᱚ ᱮᱢᱟᱣᱟᱫ ᱠᱚᱣᱟ᱾ ᱢᱮᱱᱠᱷᱟᱱ ᱩᱱᱠᱩ ᱦᱚᱲ ᱵᱟᱠᱚ ᱵᱟᱰᱟᱭᱟ ᱡᱮ ᱤᱥᱟᱹᱭ ᱦᱚᱲ ᱪᱮᱫ ᱞᱟᱹᱜᱤᱫ ᱠᱚ ᱤᱥᱟᱹᱭᱚᱜ ᱠᱟᱱᱟ, ᱪᱮᱫ ᱞᱟᱹᱜᱤᱫ ᱛᱮ᱾ ᱢᱚᱛᱞᱚᱵ ᱩᱱᱠᱩ ᱦᱚᱲ ᱱᱚᱝᱠᱟᱱ ᱦᱚᱲ ᱠᱚ ᱵᱤᱨᱳᱫ ᱫᱟ ᱡᱮ ᱡᱟᱹᱥᱛᱤ ᱯᱟᱲᱦᱟᱣ ᱞᱮᱠᱷᱟ ᱵᱟᱞᱟ ᱦᱚᱲ ᱦᱚᱸ ᱵᱟᱝ, ᱥᱮ ᱠᱚᱢ ᱯᱟᱲᱦᱟᱣ ᱞᱮᱠᱷᱟ ᱵᱟᱞᱟ ᱦᱚᱲ ᱦᱚᱸ ᱵᱟᱝ᱾ ᱢᱚᱛᱞᱚᱵ ᱠᱤ ᱱᱩᱠᱩ ᱦᱚᱲ ᱱᱚᱝᱠᱟ ᱠᱚ ᱵᱤᱨᱳᱫ ᱫᱟ, ᱢᱚᱛᱞᱚᱵ ᱵᱤᱪ ᱨᱮ, ᱡᱮᱭᱥᱮ ᱠᱤ ᱟᱭ ᱢᱮᱴᱨᱤᱠ, ᱚᱠᱚᱭ ᱠᱚ ᱱᱚᱠᱨᱤ ᱵᱟᱠᱚ ᱧᱟᱢ ᱫᱟ, ᱩᱱᱠᱩ ᱦᱚᱲ ᱢᱚᱛᱞᱚᱵ ᱠᱚ ᱵᱤᱨᱳᱫ ᱫᱟ᱾ ᱧᱮᱞ ᱯᱮ, ᱩᱱᱠᱩ ᱦᱚᱲᱟᱜ ᱫᱤᱢᱟᱜᱽ ᱫᱚ ᱵᱟᱝ ᱛᱟᱦᱮᱱ ᱠᱟᱱ ᱛᱟᱠᱚᱣᱟ᱾ ᱢᱚᱛᱞᱚᱵ ᱠᱤ ᱱᱟ ᱛᱚ ᱱᱩᱠᱩ ᱠᱚ ᱪᱮᱫ ᱦᱚᱸ ᱵᱟᱠᱚ ᱵᱟᱰᱟᱭ ᱠᱟᱱᱟ, ᱦᱤᱥᱴᱨᱤ ᱨᱮᱱᱟᱜ ᱵᱟᱨᱮ ᱛᱮᱦᱚᱸ ᱵᱟᱠᱚ ᱵᱟᱰᱟᱭ ᱠᱟᱱᱟ, ᱥᱮ ᱪᱮᱫ ᱨᱮᱱᱟᱜ ᱟᱹᱣᱲᱤ ᱜᱮ ᱟᱠᱚᱣᱟᱜ ᱢᱚᱪᱟ ᱠᱚ ᱨᱟᱠᱟᱵ ᱫᱟ ᱟᱨ ᱠᱚ ᱠᱟᱹᱣ ᱢᱟᱹᱣ ᱠᱚ ᱟᱠᱚ ᱠᱚ ᱵᱤᱨᱳᱫ ᱫᱟ᱾ ᱟᱨ ᱡᱮᱭᱥᱮ ᱠᱤ ᱟᱢᱮᱢ ᱵᱤᱨᱳᱫ ᱫᱟ, ᱢᱮᱱᱠᱷᱟᱱ ᱟᱢ ᱢᱤᱫᱴᱮᱱ ᱦᱩᱫᱤᱥ ᱡᱟᱹᱨᱩᱲ ᱠᱟᱱᱟ, ᱱᱚᱣᱟ ᱫᱷᱚᱨᱚᱢ ᱚᱠᱟ ᱠᱷᱚᱡ ᱦᱮᱡ ᱠᱟᱱᱟ᱾ ᱟᱜᱟᱨ ᱟᱢ ᱵᱚᱭᱦᱟ ᱵᱤᱨᱳᱫ ᱞᱟᱦᱟᱨᱮ ᱟᱢ ᱥᱟᱨᱪ ᱞᱮᱜᱟᱭ ᱢᱮ, ᱱᱤᱛᱚᱜ ᱢᱟ ᱤᱱᱴᱟᱨᱱᱮᱴ ᱨᱮᱱᱟᱜ ᱤᱭᱟᱹ ᱠᱟᱱᱟ, ᱥᱟᱨᱪᱤᱝ ᱢᱮ ᱡᱮ ᱚᱠᱟ ᱫᱮᱥ ᱨᱮᱱᱟᱜ ᱱᱚᱣᱟ ᱫᱷᱚᱨᱚᱢ ᱠᱟᱱᱟ᱾ ᱡᱮᱨᱩᱥᱟᱞᱮᱢ, ᱡᱟᱦᱟᱸ ᱠᱚ ᱢᱮᱛᱟᱜᱼᱟ ᱤᱥᱨᱟᱭᱮᱞ, ᱱᱚᱣᱟ ᱫᱚ ᱢᱤᱫᱴᱮᱱ ᱮᱥᱤᱭᱟ ᱨᱮ ᱯᱟᱲᱟᱜ ᱠᱟᱱᱟ᱾ ᱮᱥᱤᱭᱟ ᱱᱚᱣᱟ ᱫᱮᱥ ᱯᱟᱲᱟᱜ ᱠᱟᱱᱟ, ᱢᱤᱫᱴᱮᱱ ᱟᱱᱴᱷᱟᱣᱱ ᱫᱮᱥ᱾ ᱱᱚᱣᱟ ᱢᱤᱫᱴᱮᱱ ᱤᱥᱨᱟᱭᱮᱞ ᱦᱩᱭᱱᱟ, ᱪᱤᱱ ᱦᱩᱭᱱᱟ, ᱱᱚᱣᱟ ᱡᱷᱟᱲᱠᱷᱚᱸᱰ ᱦᱩᱭᱱᱟ, ᱥᱮ ᱱᱚᱣᱟ ᱤᱱᱰᱤᱭᱟ ᱫᱮᱥ ᱦᱩᱭᱱᱟ, ᱢᱤᱫᱴᱮᱱ ᱟᱱᱴᱷᱟᱣᱱ ᱫᱮᱥ ᱨᱮ ᱢᱤᱫᱴᱮᱱ ᱤᱥᱨᱟᱭᱮᱞ ᱯᱟᱲᱟᱜ ᱠᱟᱱᱟ᱾ ᱟᱨ ᱚᱸᱰᱮ ᱠᱷᱚᱡ ᱡᱤᱥᱩ ᱢᱟᱹᱥᱤ ᱡᱚᱱᱚᱢ ᱫᱚᱭ ᱦᱮᱡ ᱠᱟᱱᱟ, ᱡᱚᱱᱚᱢ ᱠᱟᱱᱟᱭ᱾ ᱟᱨ ᱟᱫᱚᱢ ᱠᱚ ᱵᱟᱠᱚ ᱵᱟᱰᱟᱭᱟ ᱡᱮ ᱩᱱᱠᱩ ᱦᱚᱲ ᱜᱮᱠᱚ ᱢᱚᱛᱞᱚᱵ ᱠᱚ ᱵᱷᱩᱜ ᱫᱟ, ᱡᱮ ᱚᱱᱮ ᱠᱚ ᱢᱮᱱ ᱞᱮᱠᱟ ᱦᱤᱱᱫᱤ ᱛᱮ, "ना तो घर का कुत्ता, ना तो बाहर का कुत्ता, ना तो घाट का", ᱥᱤᱨᱯ ᱵᱟᱡᱟᱨ ᱥᱮᱛᱟ ᱦᱚᱸ ᱵᱟᱝ, ᱢᱚᱛᱞᱚᱵ ᱠᱤ ᱵᱤᱪ ᱨᱮᱱ ᱥᱮᱛᱟ ᱠᱟᱱᱟ ᱠᱚ᱾ ᱵᱤᱪ ᱨᱮᱱ ᱥᱮᱛᱟ ᱞᱮᱠᱟ ᱠᱚ ᱢᱚᱛᱞᱚᱵ ᱠᱚ ᱵᱷᱩᱜ ᱫᱟ, ᱢᱚᱛᱞᱚᱵ ᱠᱤ ᱵᱟᱠᱚ ᱵᱟᱰᱟᱭᱟ᱾ ᱠᱚᱪᱨᱟ ᱥᱮᱛᱟᱢ ᱧᱮᱞᱮᱫ ᱠᱚᱣᱟ, ᱩᱱᱠᱩ ᱞᱮᱠᱟ ᱠᱚ ᱵᱷᱩᱜ ᱫᱟ, ᱟᱹᱣᱲᱤ ᱢᱚᱛᱞᱚᱵ ᱠᱤ ᱵᱟᱠᱚ ᱵᱟᱰᱟᱭᱟ᱾ ᱚᱠᱚᱭ ᱡᱟᱹᱥᱛᱤ ᱯᱟᱲᱦᱟᱣ ᱞᱮᱠᱷᱟ ᱠᱟᱱᱟ, ᱩᱱᱤ ᱢᱟᱭ ᱵᱟᱰᱟᱭᱟ ᱡᱮ ᱱᱚᱣᱟ ᱥᱟᱹᱨᱤᱭᱟᱜ ᱠᱟᱱᱟ, ᱵᱟᱭᱵᱮᱞ ᱵᱟᱨᱮᱛᱮ ᱥᱮ ᱡᱤᱥᱩ ᱢᱟᱹᱥᱤ ᱠᱚ ᱟᱯᱱᱟᱨ ᱫᱮᱭᱟ, ᱱᱚᱣᱟ ᱥᱟᱹᱨᱤᱭᱟᱜ ᱠᱟᱱᱟ, ᱢᱤᱫᱴᱮᱱ ᱦᱟᱹᱠᱤᱠᱟᱛ ᱠᱟᱱᱟ᱾ ᱡᱮ ᱪᱟᱞᱟᱜ ᱢᱮ ᱟᱢ ᱤᱥᱨᱟᱭᱮᱞ ᱫᱮᱥ ᱨᱮ ᱪᱟᱞᱟᱜ ᱢᱮ, ᱡᱮᱨᱩᱥᱟᱞᱮᱢ᱾ ᱱᱤᱛᱚᱜ ᱟᱨᱮ ᱱᱚᱣᱟ ᱤᱥᱟᱹᱭ ᱫᱷᱚᱨᱚᱢ ᱵᱟᱨᱮ ᱛᱮᱢᱟ ᱩᱱᱤ ᱜᱤᱫᱽᱨᱟᱹ ᱦᱚᱸᱭ ᱞᱟᱹᱭ ᱫᱟᱲᱮᱭᱟᱢ ᱡᱮ ᱵᱚᱞᱮ ᱤᱥᱟᱹᱭ ᱫᱷᱚᱨᱚᱢ ᱥᱟᱹᱨᱤ ᱜᱮᱭᱟ, ᱥᱟᱹᱨᱤ ᱜᱮᱭᱟ ᱤᱥᱟᱹᱭ ᱫᱷᱚᱨᱚᱢ᱾ ᱡᱮ ᱠᱚ ᱢᱮᱱᱫᱟ ᱵᱚᱞᱮ ᱱᱚᱣᱟ ᱟᱵᱚ ᱱᱚᱣᱟ ᱫᱷᱚᱨᱚᱢ ᱫᱚ, ᱱᱚᱣᱟ ᱤᱥᱟᱹᱭ ᱫᱷᱚᱨᱚᱢ ᱫᱚ ᱱᱚᱣᱟ ᱡᱷᱟᱲᱠᱷᱚᱸᱰ ᱨᱮᱭᱟᱜ ᱵᱟᱝ ᱠᱟᱱᱟ, ᱮᱴᱟᱜ ᱫᱮᱥ ᱠᱷᱚᱱ ᱦᱮᱡ ᱠᱟᱱᱟ᱾ ᱟᱨ ᱟᱵᱚ ᱱᱚᱣᱟ ᱡᱷᱟᱲᱠᱷᱚᱸᱰ ᱨᱮᱱ ᱟᱵᱚᱨᱮᱱ ᱢᱮᱱᱟᱜ ᱠᱚᱣᱟ, ᱟᱵᱚᱨᱮᱱ ᱫᱮᱣᱛᱟ ᱛᱮ ᱟᱵᱚᱨᱮᱱ ᱵᱷᱟᱜᱽᱣᱟᱱ ᱢᱮᱱᱟᱜ ᱠᱚᱣᱟ, ᱟᱨ ᱮᱴᱟᱜ ᱫᱮᱥ ᱨᱮ ᱪᱮᱫᱟᱜ ᱵᱚᱱ ᱰᱚᱵᱚᱜ ᱟᱠᱚ ᱠᱟᱱᱟ, ᱪᱮᱫᱟᱜ ᱵᱚᱱ ᱥᱮᱵᱟᱭᱮᱫ ᱠᱚᱣᱟ, ᱚᱱᱟ ᱠᱚ ᱢᱮᱱᱫᱟ ᱢᱤᱫ ᱵᱟᱨ ᱦᱚᱲ᱾ ᱚᱱᱟ ᱠᱚ ᱵᱟᱨᱮ ᱨᱮ ᱠᱩᱪ ᱟᱢᱟᱜ ᱡᱟᱱᱠᱟᱨᱤ ᱡᱟᱦᱟᱱᱟᱜ ᱨᱟᱭ ᱮᱢᱚᱜ ᱛᱟᱞᱟᱝ ᱢᱮ᱾ ᱪᱤᱠᱟᱛᱮ ᱵᱟᱹᱱᱩᱜᱼᱟ? ᱢᱮᱱᱟᱜ ᱜᱮᱭᱟ᱾ ᱚᱠᱟᱴᱟᱜ ᱫᱷᱚᱨᱚᱢᱮᱢ ᱢᱮᱛᱟᱣᱟᱜ ᱠᱟᱱᱟ ᱟᱨᱠᱤ ᱵᱚᱫᱚᱞ ᱫᱟᱞᱮ? ᱟᱨ ᱪᱮᱫ ᱞᱮᱠᱟᱛᱮ ᱫᱷᱚᱨᱚᱢ ᱵᱚᱫᱚᱞᱚᱜ ᱠᱟᱱᱟ? ᱟᱞᱮ ᱥᱟᱪᱟᱭ ᱞᱮ ᱢᱟᱱᱟᱣ ᱮᱫᱟ, ᱡᱮ ᱚᱠᱟᱴᱟᱜ ᱥᱟᱹᱨᱤ ᱠᱟᱱᱟ ᱚᱱᱟ ᱞᱮ ᱵᱩᱡᱷᱟᱹᱣ ᱮᱫᱟ, ᱦᱮᱸ ᱥᱮ ᱵᱟᱝ? ᱞᱮᱠᱤᱱ ᱱᱚᱝᱠᱟᱱ ᱦᱚᱲ ᱜᱮᱠᱚ ᱵᱷᱩᱜ ᱫᱟ, ᱢᱚᱛᱞᱚᱵ ᱠᱤ ᱞᱟᱹᱭ ᱟᱯᱮ ᱠᱟᱹᱱᱟᱹᱧ ᱥᱮ, ᱩᱱᱠᱩ ᱵᱤᱪ ᱨᱮ ᱵᱟᱞᱟ, ᱱᱟ ᱜᱷᱟᱨ ᱠᱟ ᱱᱟ ᱛᱚ ᱵᱟᱦᱟᱨ ᱠᱟ, ᱚᱱᱠᱟᱱ ᱦᱚᱲ ᱜᱮᱠᱚ ᱵᱷᱩᱜ ᱫᱟ᱾ ᱡᱮ ᱚᱱᱟ ᱨᱮᱭᱟᱜ ᱢᱚᱡᱽ ᱛᱮ ᱵᱟᱠᱚ ᱵᱟᱲᱟᱭᱟ, ᱚᱱᱟ ᱤᱭᱟᱹ ᱨᱮᱭᱟᱜ ᱥᱮ ᱵᱟᱝ? ᱦᱮᱸ, ᱡᱮ ᱚᱱᱟ ᱫᱷᱚᱨᱚᱢ ᱵᱟᱨᱮ ᱨᱮᱭᱟᱜ ᱥᱮ ᱚᱱᱟ ᱡᱤᱥᱩ ᱢᱟᱹᱥᱤ ᱵᱟᱨᱮ ᱨᱮᱭᱟᱜ ᱥᱮ ᱡᱚᱛᱚ ᱨᱮᱭᱟᱜ ᱜᱮ ᱩᱱᱟᱹᱜ ᱢᱚᱡᱽ ᱛᱮ ᱡᱟᱱᱠᱟᱨᱤ ᱵᱟᱹᱱᱩᱜ ᱛᱟᱠᱚᱣᱟ ᱚᱱᱠᱟᱱ ᱦᱚᱲ ᱥᱮ ᱵᱟᱝ?